ᱟᱨ ᱱᱚᱜᱼᱚᱭ ᱱᱤᱛᱚᱜ ᱯᱮ ᱧᱮᱞᱮᱫ ᱠᱟᱱᱟ, ᱱᱚᱣᱟ ᱫᱚ ᱠᱟᱥᱛᱩᱨᱵᱟ ᱠᱟᱱᱟ, ᱴᱩᱸᱰᱤ ᱨᱮᱱᱟᱜ ᱠᱟᱥᱛᱩᱨᱵᱟ᱾ ᱟᱹᱰᱤ ᱫᱚ ᱠᱩᱲᱤ ᱠᱚ ᱠᱚᱭᱚᱜ ᱫᱤᱧ ᱠᱟᱱᱟ, ᱡᱟᱦᱟᱸ ᱫᱚ ᱠᱟᱥᱛᱩᱨᱵᱟ ᱠᱷᱟᱡ᱾ ᱡᱤᱛᱟᱹᱜ ᱟᱠᱚ, ᱚᱱᱟ ᱤᱭᱟᱹ ᱛᱮᱠᱚ ᱯᱟᱹᱴᱷᱩᱣᱟᱹ ᱠᱚ ᱟᱣᱟᱡᱽ ᱮᱫᱟ᱾ ᱦᱮᱞᱳ ᱜᱟᱭᱥ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱢᱮᱱᱟᱜ ᱯᱮᱭᱟ᱾ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱯᱷᱟᱭᱱᱟᱞᱤ ᱛᱮᱦᱮᱧ ᱫᱚᱧ ᱥᱮᱱᱚᱜ ᱠᱟᱱᱟ ᱠᱨᱤᱠᱮᱴ ᱠᱷᱮᱞᱳᱜ ᱧᱮᱞ᱾ ᱵᱞᱚᱜ ᱨᱮ ᱠᱟᱹᱴᱤᱡ ᱧᱩᱛᱩᱢ ᱵᱮᱴ ᱥᱟᱞᱟ ᱠᱟᱪᱲᱟ ᱠᱟᱪᱲᱟ᱾ ᱤᱧ ᱥᱮᱱ ᱠᱚᱜᱼᱟ ᱦᱟᱱ ᱦᱟᱱᱛᱮ ᱞᱚᱥᱚᱫ ᱜᱮ ᱛᱟᱦᱮᱸ ᱠᱟᱱᱟ, ᱱᱚᱜᱼᱚᱭ ᱱᱚᱣᱟ ᱴᱟᱜ ᱛᱮ ᱦᱚᱨ ᱠᱟᱱᱟ᱾ ᱟᱨ ᱪᱷᱩᱴᱟᱹᱜ ᱠᱟᱱᱟᱞᱮ, ᱵᱟᱨᱭᱟ ᱯᱮ ᱧᱮᱞᱮᱫ ᱠᱤᱱ, ᱵᱟᱨᱭᱟ ᱠᱤᱱ ᱞᱟᱦᱟ ᱠᱟᱱᱟ᱾ ᱟᱨ ᱟᱹᱰᱤ ᱞᱚᱜᱚᱱ ᱞᱚᱜᱚᱱᱤᱧ ᱛᱟᱲᱟᱢ ᱟᱠᱟᱫᱼᱟ, ᱧᱩᱨᱩᱜ ᱞᱮᱠᱟᱧ ᱵᱩᱡᱷᱟᱹᱣᱮᱫᱼᱟ ᱱᱚᱣᱟ ᱯᱤᱰᱷᱟᱹ ᱨᱮ᱾ ᱦᱟᱭ ᱨᱮ ᱦᱟᱭ᱾ ᱟᱨ ᱪᱚᱞᱚ ᱠᱚᱱᱴᱤᱱᱤᱭᱩ ᱛᱟᱦᱮᱱᱚᱜ ᱯᱮ, ᱤᱧ ᱫᱮᱠᱷᱟᱣ ᱯᱮᱭᱟ ᱛᱮᱦᱮᱧ ᱫᱚ ᱠᱨᱤᱠᱮᱴ ᱠᱷᱮᱞᱳᱜ ᱧᱮᱞ ᱦᱟᱸᱜ᱾ ᱟᱨ ᱯᱷᱟᱭᱱᱟᱞᱤ ᱧᱮᱞ ᱛᱟᱵᱚᱱ ᱯᱮ, ᱟᱨ ᱞᱩᱠ ᱛᱮᱦᱮᱧᱟᱜ ᱧᱮᱞ ᱛᱤᱧ ᱯᱮ ᱚᱠᱟ ᱞᱮᱠᱟᱧ ᱥᱟᱡᱟᱣ ᱠᱟᱱᱟ᱾ ᱟᱨ ᱱᱚᱛᱮ ᱧᱮᱞ ᱯᱮ ᱪᱟᱞᱟᱜ ᱠᱟᱱᱟ, ᱟᱨ ᱱᱚᱜᱼᱚᱭ ᱱᱚᱛᱮ ᱯᱮ ᱧᱮᱞ ᱠᱟᱱᱟ, ᱱᱚᱣᱟ ᱫᱚ ᱠᱟᱥᱛᱩᱨᱵᱟ ᱠᱟᱱᱟ, ᱴᱩᱸᱰᱤ ᱨᱮᱱᱟᱜ ᱠᱟᱥᱛᱩᱨᱵᱟ᱾ ᱟᱨ ᱞᱩᱠ ᱛᱷᱚᱲᱟ ᱧᱮᱞ ᱛᱤᱧ ᱯᱮ, ᱯᱩᱨᱟᱹ ᱦᱤᱨᱳ ᱠᱟᱛᱮᱧ ᱪᱟᱞᱟᱜ ᱠᱟᱱᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱᱚᱜ ᱯᱮ, ᱧᱮᱞ ᱫᱮᱠᱷᱟᱣ ᱯᱮ᱾ ᱱᱚᱜᱼᱚᱭ ᱱᱚᱛᱮ ᱨᱤᱧ ᱥᱮᱱᱚᱜᱼᱟ᱾ ᱟᱨ ᱦᱟᱹᱱᱠᱤᱱ ᱠᱤᱱ ᱞᱟᱦᱟᱣ ᱠᱟᱱ, ᱟᱨ ᱟᱹᱰᱤ ᱡᱳᱨ ᱠᱚ ᱠᱚᱭᱚᱜ ᱫᱤᱧ ᱠᱟᱱᱟ, ᱢᱟᱱᱮ ᱠᱮᱢᱮᱨᱟ ᱦᱮᱡ ᱠᱟᱱᱟ, ᱢᱟᱱᱮ ᱟᱹᱰᱤ ᱡᱳᱨ ᱠᱚ ᱠᱚᱭᱚᱜ ᱫᱤᱧ, ᱥᱚᱠᱛᱚ ᱠᱚ ᱠᱚᱭᱚᱜ ᱫᱤᱧ ᱠᱟᱱᱟ ᱠᱩᱲᱤ ᱠᱚᱲᱟ᱾ ᱟᱨ ᱪᱮᱫ ᱤᱧ ᱞᱟᱹᱭᱟ, ᱟᱹᱰᱤ ᱫᱚ ᱠᱩᱲᱤ ᱠᱚ ᱠᱚᱭᱚᱜ ᱫᱤᱧ ᱠᱟᱱᱟ, ᱡᱟᱦᱟᱸ ᱫᱚ ᱠᱟᱥᱛᱩᱨᱵᱟ ᱠᱷᱟᱡ, ᱟᱫᱚ ᱵᱟᱹᱧ ᱠᱚᱭᱚᱜ ᱮᱫ ᱠᱚᱣᱟ ᱩᱱᱠᱩ ᱫᱚ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱯᱮ, ᱤᱧ ᱫᱮᱠᱷᱟᱣ ᱯᱮ ᱠᱟᱱᱟ ᱛᱮᱦᱮᱧ ᱫᱚ ᱠᱨᱤᱠᱮᱴ ᱠᱷᱮᱞ ᱧᱮᱞ᱾ ᱯᱷᱟᱭᱱᱟᱞᱤ ᱥᱮᱴᱮᱨ ᱦᱩᱭ ᱠᱟᱱᱟ ᱦᱟᱸᱜ, ᱱᱚᱰᱮ ᱯᱮ ᱧᱮᱞᱮᱫ ᱠᱟᱱ ᱱᱤᱛᱚᱜ ᱱᱚᱛᱮ ᱞᱟᱦᱟ ᱥᱮᱫ, ᱟᱨ ᱱᱚᱛᱮ ᱜᱮ ᱪᱟᱞᱟᱜ ᱦᱩᱭᱩᱜᱼᱟ᱾ ᱟᱨ ᱥᱮᱴᱮᱨ ᱦᱮᱡ ᱠᱟᱹᱱᱟᱹᱧ ᱦᱟᱸᱜ, ᱟᱨ ᱯᱮ ᱧᱮᱞᱮᱫ ᱠᱟᱱᱟ ᱦᱟᱸᱜ, ᱩᱫᱩᱜ ᱯᱮᱭᱟ ᱡᱟᱥᱴ ᱱᱤᱛᱚᱜ ᱜᱮ ᱦᱟᱸᱜ᱾ ᱟᱨ ᱯᱷᱟᱭᱱᱟᱞ ᱜᱮᱢ ᱠᱚ ᱠᱷᱮᱞᱳᱜ ᱠᱟᱱᱟ ᱥᱮ ᱚᱠᱟᱴᱟᱜ ᱜᱮᱢ ᱠᱚ ᱠᱷᱮᱞᱳᱜ ᱠᱟᱱᱟ, ᱚᱱᱟ ᱫᱚ ᱵᱟᱹᱧ ᱵᱟᱲᱟᱭᱟ᱾ ᱯᱷᱤᱞᱦᱟᱞ ᱦᱤᱡᱩᱜ ᱛᱮᱜᱮ ᱢᱤᱱᱟᱹᱧᱟ᱾ ᱟᱨ ᱞᱟᱹᱭᱮᱫ ᱠᱟᱱᱟ ᱠᱚ ᱛᱮᱦᱮᱧ ᱫᱚ ᱢᱚᱛᱞᱚᱵ ᱨᱟᱠᱮᱥᱟᱜ ᱥᱚᱦᱤᱫ ᱫᱤᱵᱚᱥ ᱠᱚ ᱢᱟᱱᱟᱣᱮᱫ ᱠᱟᱱᱟ᱾ ᱠᱨᱤᱠᱮᱴ ᱠᱷᱮᱞ ᱪᱟᱢᱯᱤᱭᱟᱱ ᱮ ᱛᱟᱦᱮᱸ ᱠᱟᱱᱟ, ᱤᱱᱴᱟᱨᱱᱮᱥᱱᱮᱞ ᱜᱮᱢ ᱠᱷᱤᱞᱟᱲᱤ ᱛᱟᱦᱮᱸ ᱠᱟᱱᱟ, ᱟᱨ ᱟᱞᱮ ᱥᱮᱱᱤᱡ ᱥᱩᱨ ᱨᱤᱱᱤᱡ ᱜᱮ ᱛᱟᱦᱮᱸ ᱠᱟᱱᱟ᱾ ᱟᱨ ᱵᱟᱴ ᱡᱟᱫᱟ ᱥᱟᱺᱜᱤᱧ ᱨᱮᱱ ᱫᱚ ᱵᱟᱭ ᱛᱟᱦᱮᱸ ᱠᱟᱱᱟ, ᱢᱟᱱᱮ ᱠᱚᱢᱚᱞᱯᱩᱨ ᱨᱮᱱ ᱮ ᱛᱟᱦᱮᱸ ᱠᱟᱱᱟ᱾ ᱟᱨ ᱩᱱᱤᱭᱟᱜ ᱧᱩᱛᱩᱢ ᱞᱮᱥᱟᱲᱦᱮᱫ ᱛᱮᱜᱮ ᱠᱷᱮᱞ ᱦᱩᱭᱩᱜ ᱠᱟᱱᱟ ᱛᱮᱦᱮᱧ ᱫᱚ᱾ ᱢᱟᱱᱮ ᱛᱮᱦᱮᱧ ᱫᱮᱠᱷᱟᱣ ᱟᱯᱮ ᱠᱟᱱᱟ᱾ ᱯᱷᱟᱭᱱᱟᱞ ᱱᱤᱛᱚᱜ ᱧᱮᱞ ᱯᱮ, ᱯᱷᱟᱭᱱᱟᱞ ᱜᱮᱢ ᱠᱟᱱᱟ᱾ ᱟᱨ ᱱᱚᱜᱼᱚ ᱱᱚᱛᱮ ᱯᱮ ᱧᱮᱞ ᱠᱟᱱᱟ, ᱯᱷᱟᱭᱱᱟᱞ ᱜᱮᱢ ᱠᱟᱱᱟ, ᱠᱨᱤᱠᱮᱴ ᱠᱚ ᱠᱷᱮᱞᱮᱫ ᱠᱚᱣᱟ᱾ ᱟᱨ ᱫᱚᱨᱥᱚᱠ ᱱᱚᱛᱮ ᱠᱚ ᱫᱩᱲᱩᱵ ᱵᱟᱲᱟ ᱟᱠᱟᱱᱟ, ᱠᱚᱲᱟ ᱠᱚ ᱧᱮᱞ ᱯᱮ᱾ ᱟᱨ ᱧᱮᱞ ᱠᱚᱯᱮ, ᱩᱠᱩᱨᱤᱭᱟ, ᱟᱣᱟᱡᱽ ᱠᱮᱫᱟ ᱥᱮ? ᱵᱟᱭ ᱟᱣᱟᱡᱽ ᱮᱫᱟ᱾ ᱦᱟᱱᱛᱮᱧ ᱩᱫᱩᱜ ᱮᱫᱟ᱾ ᱯᱷᱟᱭᱱᱟᱞᱤ ᱟᱣᱩᱴ ᱠᱮᱫᱮᱭᱟ ᱠᱚ ᱢᱤᱫᱴᱮᱱ, ᱟᱨ ᱯᱷᱟᱭᱱᱟᱞ ᱜᱮᱢ ᱠᱟᱱᱟ ᱢᱤᱫ᱾ ᱱᱚᱛᱮ ᱯᱮ ᱧᱮᱞ ᱠᱚᱣᱟ᱾ ᱫᱩᱲᱩᱵ ᱟᱜ ᱠᱚ ᱵᱮᱱᱟᱣ ᱠᱟᱫᱟ᱾ ᱟᱨ ᱫᱚᱨᱥᱚᱠ ᱱᱚᱛᱮ ᱦᱮᱱᱟᱜ ᱠᱚᱣᱟ᱾ ᱟᱨ ᱱᱟᱱᱛᱮ ᱠᱚ ᱠᱳᱪᱤᱝ ᱮᱫ ᱠᱟᱱᱟ ᱠᱟᱹᱴᱤᱡ ᱠᱟᱹᱴᱤᱡ ᱜᱤᱫᱽᱨᱟᱹ᱾ ᱟᱨ ᱟᱹᱰᱤ ᱨᱟᱹᱥᱠᱟᱹ ᱠᱚ ᱢᱟᱱᱟᱣᱟ ᱟᱨ ᱟᱹᱰᱤ ᱵᱮᱥ ᱡᱤᱛᱟᱹᱜ ᱟᱠᱚ, ᱚᱱᱟ ᱤᱭᱟᱹ ᱛᱮᱠᱚ ᱯᱟᱹᱴᱩᱣᱟᱹ ᱠᱚ ᱟᱣᱟᱡᱽ ᱮᱫᱟ᱾ ᱱᱚᱛᱮ ᱧᱮᱞ ᱠᱚᱯᱮ, ᱯᱷᱟᱭᱱᱟᱞ ᱜᱮᱢ ᱠᱟᱱᱟ ᱱᱤᱛᱚᱜ ᱫᱚ᱾ ᱯᱟᱹᱴᱠᱟ ᱦᱟᱸᱜ ᱮ ᱟᱣᱟᱡᱟ ᱱᱤᱛᱚᱜ᱾ ᱧᱮᱞ ᱯᱮ, ᱴᱷᱩᱭᱱᱟ, ᱴᱷᱩᱭᱱᱟ᱾ ᱠᱚᱢ ᱡᱳᱨᱮ ᱫᱤᱞᱠᱟᱹᱣ ᱫᱮᱭᱟ᱾ ᱯᱩᱨᱟᱹ ᱠᱷᱩᱥᱤ ᱠᱚ ᱵᱩᱡᱷᱟᱹᱣᱮᱫ ᱠᱟᱱᱟ ᱥᱮ᱾ ᱡᱤᱛᱟᱹᱜ ᱜᱮᱭᱟ ᱠᱚ᱾ ᱧᱮᱞ ᱯᱮ, ᱱᱚᱜᱼᱚᱭ ᱱᱚᱣᱟ ᱠᱚᱨᱮ ᱠᱚ ᱫᱮᱡ ᱵᱟᱲᱟᱣ ᱠᱟᱱᱟ᱾ ᱪᱷᱟᱠᱠᱟ ᱪᱷᱟᱠᱠᱟ ᱠᱚ ᱮᱢᱟᱜ ᱠᱟᱱᱟ ᱟᱨ ᱟᱹᱭᱩᱵ ᱦᱚᱸ ᱟᱹᱭᱩᱵ ᱧᱚᱜᱚᱜ ᱠᱟᱱᱟ᱾ ᱟᱨ ᱢᱤᱫᱴᱮᱡ ᱟᱣᱟᱡᱟ, ᱦᱮᱸ? ᱵᱚᱛᱚᱨ ᱨᱮᱱᱟᱜ ᱠᱟᱱᱟ᱾ ᱵᱟᱝ ᱡᱩᱛ ᱠᱟᱱᱟ᱾ ᱵᱟᱝ ᱟᱣᱟᱡ ᱮᱫᱟ ᱮᱱᱛᱮ᱾ ᱟᱨᱦᱚᱸ ᱥᱮᱱ ᱮᱱᱟ᱾ ᱮᱢᱟ᱾ खतरनाक लड़ा। फोड़, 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 फोड़। और फोड़, और फोड़। ᱯᱷᱟᱭᱱᱟᱞᱤ ᱠᱚ ᱡᱤᱛᱟᱹᱣ ᱮᱱᱟ᱾ ᱟᱨ ᱪᱟᱞᱟᱜ ᱦᱩᱭᱩᱜ ᱠᱟᱱᱟ ᱱᱤᱛᱚᱜ᱾ ᱱᱤᱛᱚᱜ ᱯᱮ ᱧᱮᱞᱮᱫ ᱠᱚᱣᱟ, ᱠᱚᱲᱟ ᱠᱚᱠᱚ ᱪᱟᱞᱟᱜ ᱠᱟᱱᱟ᱾ ᱱᱩᱠᱩ ᱠᱚ ᱫᱚᱨᱥᱚᱠ ᱠᱟᱱᱟ ᱠᱚ, ᱱᱩᱠᱩ ᱫᱚ ᱡᱚᱛᱚ ᱫᱚᱨᱥᱚᱠ ᱠᱟᱱᱟ ᱠᱚ᱾ ᱫᱚᱨᱥᱚᱠ ᱜᱟᱱ ᱠᱚ ᱛᱟᱦᱮᱸ ᱠᱟᱱᱟ ᱟᱨ ᱤᱧ ᱦᱚᱸᱧ ᱪᱟᱞᱟᱜ ᱠᱟᱱᱟ ᱚᱲᱟᱜ ᱛᱮ ᱱᱤᱛᱚᱜ ᱫᱚ᱾ ᱯᱩᱨᱟᱹ ᱯᱮ ᱧᱮᱞᱮᱫ ᱠᱚᱣᱟ, ᱥᱚᱵ ᱡᱚᱛᱚ ᱫᱚᱨᱥᱚᱠ ᱠᱟᱱᱟ ᱠᱚ, ᱱᱚᱛᱮ ᱦᱚᱸ ᱫᱚᱨᱥᱚᱠ᱾ ᱟᱨ ᱜᱮᱢ ᱛᱟᱦᱮᱸ ᱠᱟᱱᱟ ᱠᱤ, ᱟᱨ ᱪᱷᱩᱴᱟᱹᱣ ᱦᱩᱭᱩᱜᱼᱟ ᱚᱲᱟᱜ ᱛᱮ ᱱᱤᱛᱚᱜ ᱫᱚ᱾ ᱠᱷᱮᱞ ᱢᱩᱪᱟᱹᱫ ᱮᱱᱟ, ᱡᱤᱛᱟᱹᱣ ᱮᱱᱟ ᱠᱚ᱾ ᱟᱨ ᱟᱹᱰᱤ ᱵᱮᱥ ᱠᱚ ᱜᱟᱛᱮᱜ ᱮᱱᱟ᱾ ᱠᱷᱮᱞ ᱧᱮᱞ ᱞᱮ ᱦᱮᱡ ᱠᱟᱱ ᱛᱟᱦᱮᱸᱫ, ᱤᱱᱡᱚᱭ ᱞᱮ ᱦᱟᱛᱟᱣ ᱠᱮᱜᱼᱟ ᱧᱮᱞ ᱠᱟᱛᱮ ᱜᱮ᱾ ᱯᱷᱟᱭᱱᱟᱞᱤ ᱱᱤᱛᱚᱜ ᱞᱮ ᱨᱩᱣᱟᱹᱲᱚᱜ ᱠᱟᱱᱟ᱾ ᱟᱨ ᱠᱨᱤᱠᱮᱴ ᱠᱷᱮᱞ ᱞᱮ ᱧᱮᱞ ᱠᱮᱜᱼᱟ, ᱤᱱᱡᱚᱭ ᱞᱮ ᱦᱟᱛᱟᱣ ᱠᱮᱜᱼᱟ ᱟᱨ ᱞᱮ ᱨᱩᱣᱟᱹᱲᱚᱜ ᱠᱟᱱᱟ ᱱᱤᱛᱚᱜ᱾ ᱱᱚᱛᱮ ᱫᱚ CRP camp ᱠᱟᱱᱟ, ᱱᱚᱛᱮ ᱫᱚ CRPF camp ᱠᱟᱱᱟ᱾ ᱟᱨ ᱚᱱᱟ ᱠᱚ ᱛᱟᱦᱮᱸ ᱵᱟᱲᱟ ᱠᱟᱱᱟ᱾ ᱯᱷᱟᱭᱱᱟᱞᱤ ᱱᱤᱛᱚᱜ ᱦᱟᱸᱜ ᱤᱧ ᱫᱮᱠᱷᱟᱣ ᱯᱮᱭᱟ᱾ ᱪᱮᱫ ᱤᱧ ᱫᱮᱠᱷᱟᱣ ᱯᱮᱭᱟ? ᱠᱟᱥᱛᱩᱨᱵᱟ ᱨᱮᱱ ᱠᱩᱲᱤᱧ ᱫᱮᱠᱷᱟᱣ ᱯᱮᱭᱟ, ᱵᱩᱡᱽ? ᱠᱟᱥᱛᱩᱨᱵᱟ ᱨᱮᱱ ᱠᱩᱲᱤᱧ ᱫᱮᱠᱷᱟᱣ ᱯᱮᱭᱟ᱾ ᱟᱨ ᱟᱹᱰᱤ ᱜᱮ ᱮᱴᱤᱴᱤᱭᱩᱰ ᱠᱚ ᱫᱮᱠᱷᱟᱣ ᱛᱟᱦᱮᱸᱫ, ᱩᱱᱠᱩ ᱵᱟᱠᱚ ᱨᱚᱲᱟ ᱱᱤᱝᱠᱟᱹᱱ ᱞᱟᱹᱯᱷᱩᱣᱟᱹ ᱠᱚᱲᱟ ᱥᱟᱶ ᱫᱚ᱾ ᱟᱹᱰᱤ ᱨᱟᱹᱦᱤᱥ ᱠᱚ ᱞᱟᱹᱭᱚᱜᱼᱟ ᱛᱚ᱾ ᱱᱚᱛᱮ ᱯᱮ ᱧᱮᱞᱮᱫ ᱠᱤᱱ ᱞᱚᱸᱰᱟ ᱠᱟᱱᱟ ᱠᱤᱱ ᱞᱟᱦᱟ ᱥᱮᱫ ᱫᱚ, ᱵᱩᱡᱽ? ᱟᱨ ᱛᱟᱭᱚᱢ ᱥᱮᱫ ᱦᱚᱸ ᱢᱮᱱᱟᱜ ᱠᱚᱣᱟ ᱯᱟᱹᱭᱛᱨᱟᱹ ᱞᱚᱸᱰᱟ᱾ ᱦᱮᱸ? ᱪᱮᱫ ᱭᱟ? ᱪᱮᱫ ᱭᱟ? ᱰᱷᱚᱱᱰᱨᱚᱝ᱾ ᱰᱷᱚᱱᱰᱨᱚᱝ᱾ ᱰᱷᱚᱱᱰᱨᱚᱝ ᱠᱩᱲᱤ᱾ ᱪᱟᱞᱟᱜ ᱛᱮᱜᱮ ᱦᱮᱱᱟᱜ ᱞᱮ᱾